ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱨ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱱᱤᱛᱚᱜ ᱤᱧ ᱯᱮ ᱧᱮᱞ ᱫᱟᱲᱮᱭᱟᱜ ᱜᱟᱰᱟ ᱥᱮᱫ ᱨᱮ ᱢᱤᱱᱟᱹᱧᱟ, ᱡᱟᱦᱟᱸ ᱠᱤ ᱟᱞᱮ ᱜᱟᱰᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱞᱮᱭᱟᱜ ᱠᱟᱛᱨᱟ ᱜᱟᱰᱟ, ᱡᱟᱦᱟᱸ ᱠᱤ ᱚᱱᱛᱮ ᱠᱷᱚᱱ ᱦᱮᱡ ᱟᱠᱟᱱᱟ ᱟᱨ ᱱᱚᱛᱮ ᱩᱴᱷᱟᱹᱣ ᱟᱠᱟᱱᱟ ᱚᱱᱛᱮᱱᱟᱜ ᱢᱮᱱᱫᱚ᱾ ᱟᱨ ᱱᱚᱣᱟ ᱥᱩᱨ ᱜᱮ ᱟᱞᱮ ᱡᱟᱦᱮᱨ ᱢᱮᱱᱟᱜᱼᱟ, ᱱᱚᱰᱮ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱰᱮ ᱤᱧ ᱱᱚᱛᱮ ᱦᱮᱡ ᱜᱟᱰᱟ ᱫᱟᱬᱟ ᱵᱟᱲᱟ᱾ ᱟᱨ ᱱᱤᱛᱚᱜ ᱤᱧ ᱯᱮ ᱧᱮᱞ ᱫᱟᱲᱮᱭᱟᱹᱧ ᱠᱟᱱᱟ, ᱱᱤᱛᱚᱜ ᱨᱩᱣᱟᱹᱲ ᱠᱟᱱᱟ ᱢᱮᱱᱫᱚ ᱜᱟᱰᱟ ᱠᱷᱚᱱ᱾ ᱟᱨ ᱱᱤᱛᱚᱜ ᱚᱠᱚᱭ ᱦᱚᱸ ᱵᱟᱹᱪᱩᱜ ᱠᱚᱣᱟ᱾ ᱟᱨ ᱱᱚᱜᱼᱚᱭ ᱧᱮᱞᱚᱜ ᱠᱟᱱᱟ ᱱᱚᱰᱮ ᱠᱚ ᱪᱟᱥ ᱞᱟᱹᱜᱤᱫ ᱠᱚ, ᱟᱨ ᱱᱚᱰᱮ ᱢᱮᱱᱟᱜᱼᱟ ᱢᱮᱥᱤᱱ᱾ ᱟᱨ ᱤᱧ ᱱᱤᱛᱚᱜ ᱧᱮᱞ ᱞᱮᱱᱠᱷᱟᱱ ᱱᱚᱝᱠᱟᱧ ᱢᱤᱱᱟᱹᱧᱟ, ᱜᱟᱰᱟ ᱥᱮᱫ ᱛᱟᱦᱮᱸᱫ, ᱦᱮᱸ, ᱦᱩᱛᱩᱢ ᱵᱟᱲᱟ᱾ ᱟᱨ ᱱᱤᱛᱚᱜ ᱤᱧ ᱚᱲᱟᱜ ᱥᱮᱫ ᱤᱧ ᱨᱩᱣᱟᱹᱲ ᱠᱟᱱᱟ᱾ ᱟᱨ ᱱᱚᱣᱟ ᱢᱮᱥᱤᱱ ᱧᱮᱞ ᱯᱮ, ᱱᱚᱣᱟ ᱫᱚ ᱪᱟᱥᱵᱟᱥ ᱡᱚᱠᱷᱚᱱ ᱠᱚ ᱵᱮᱵᱚᱦᱟᱨᱟ᱾ ᱟᱫᱚ ᱡᱚᱛᱚ ᱦᱚᱲ ᱵᱟᱱ ᱦᱮᱡ ᱮᱱᱟ ᱱᱚᱜᱼᱚᱭ ᱜᱟᱰᱟ ᱠᱷᱚᱱ, ᱩᱱ ᱡᱚᱠᱷᱚᱱ ᱱᱚᱰᱮ ᱠᱚ ᱨᱟᱠᱟᱵ ᱞᱟᱜᱼᱟ ᱠᱚ ᱟᱞᱮ ᱟᱹᱛᱩ ᱞᱟᱹᱜᱤᱫ ᱛᱮ᱾ ᱟᱨ ᱥᱟᱢᱱᱟ ᱨᱮᱜᱮ ᱡᱟᱦᱟᱸ ᱨᱮᱯᱮ ᱧᱮᱞᱮᱜᱼᱟ, ᱟᱞᱮ ᱟᱹᱛᱩ ᱨᱮᱱᱟᱜ ᱡᱟᱦᱮᱨ ᱧᱮᱞᱚᱜ ᱠᱟᱱ ᱜᱮᱭᱟ᱾ ᱟᱨ ᱱᱤᱛᱚᱜ ᱫᱚ ᱤᱧ ᱫᱚ ᱚᱲᱟᱜ ᱥᱮᱫ ᱤᱧ ᱨᱩᱣᱟᱹᱲ ᱠᱟᱱᱟ, ᱚᱲᱟᱜ ᱛᱮ᱾ ᱟᱨ ᱡᱟᱦᱟᱸ ᱠᱤ ᱯᱮ ᱧᱮᱞ ᱫᱟᱲᱮᱭᱟᱹᱧ ᱠᱟᱱᱟ, ᱚᱲᱟᱜ ᱥᱮᱫ ᱤᱧ ᱨᱩᱣᱟᱹᱲ ᱠᱟᱱᱟ᱾ ᱟᱨ ᱨᱟᱵᱟᱝ ᱵᱩᱡᱷᱟᱹᱜ ᱠᱟᱱ ᱛᱟᱦᱮᱸᱫ ᱜᱮ, ᱚᱱᱟ ᱪᱤᱠᱟᱹ ᱤᱧ ᱚᱲᱟᱜ ᱠᱷᱚᱱ ᱵᱟᱹᱧ ᱩᱰᱩᱠᱚᱜ ᱠᱟᱱ ᱛᱟᱦᱮᱸᱫ᱾ ᱟᱨ ᱱᱤᱛᱚᱜ ᱫᱚ ᱤᱧ ᱫᱚ ᱚᱲᱟᱜ ᱥᱮᱫ ᱤᱧ ᱩᱴᱷᱟᱹᱜ ᱠᱟᱱᱟ᱾ ᱟᱨ ᱱᱚᱰᱮ ᱠᱷᱚᱱ ᱟᱞᱮ ᱚᱲᱟᱜ ᱥᱩᱨ ᱜᱮᱭᱟ, ᱡᱟᱹᱥᱛᱤ ᱵᱟᱝ ᱡᱮᱞᱮᱧᱟ᱾ ᱦᱮᱸ, ᱯᱟᱠᱟᱯᱟᱠᱤ ᱦᱩᱭᱩᱜᱼᱟ 800 ᱢᱤᱴᱟᱨ ᱜᱟᱱ᱾ ᱟᱨ ᱚᱱᱟ ᱢᱟᱲᱟᱝ ᱥᱮᱫ ᱯᱮ ᱧᱮᱞ ᱫᱟᱲᱮᱭᱟᱜ ᱠᱟᱱᱟ, ᱱᱚᱝᱠᱟᱱᱟᱜ ᱦᱚᱨ ᱢᱮᱱᱟᱜᱼᱟ᱾ ᱟᱨ ᱱᱤᱛᱚᱜ ᱫᱚ ᱟᱞᱮ ᱚᱲᱟᱜ ᱥᱮᱫ ᱤᱧ ᱩᱴᱷᱟᱹᱜ ᱠᱟᱱᱟ, ᱢᱮᱱ ᱜᱟᱱᱚᱜᱼᱟ᱾ ᱱᱤᱛᱚᱜ ᱫᱚ ᱤᱧ ᱫᱚ ᱟᱞᱮ ᱚᱲᱟᱜ ᱥᱮᱫ ᱤᱧ ᱩᱴᱷᱟᱹᱜ ᱠᱟᱱᱟ᱾ ᱟᱨ ᱱᱚᱰᱮ ᱠᱷᱚᱱ ᱥᱩᱨ ᱫᱷᱟᱨᱟ ᱜᱮᱭᱟ ᱟᱞᱮ ᱚᱲᱟᱜ ᱫᱚ᱾ ᱢᱟᱱᱮ ᱪᱮᱫ, ᱡᱟᱦᱟᱸ ᱯᱮ ᱧᱮᱞᱮᱜᱼᱟ, ᱚᱱᱟ ᱞᱟᱴᱟ ᱥᱟᱢᱱᱟ ᱨᱮ ᱢᱮᱱᱟᱜᱼᱟ᱾ ᱚᱱᱟ ᱞᱟᱴᱟ ᱯᱟᱨᱚᱢ ᱞᱮᱱᱠᱷᱟᱱ ᱜᱮ ᱟᱞᱮ ᱚᱲᱟᱜ᱾ ᱟᱨ ᱢᱟᱱᱮ ᱪᱮᱫ, ᱟᱹᱰᱤ ᱥᱩᱨ ᱜᱮᱭᱟ ᱚᱲᱟᱜ ᱠᱷᱚᱱ ᱜᱟᱰᱟ ᱫᱚ᱾ ᱚᱱᱟ ᱡᱟᱦᱟᱸ ᱞᱟᱴᱟ ᱧᱮᱞᱚᱜ ᱠᱟᱱᱟ, ᱚᱱᱟ ᱞᱟᱴᱟ ᱯᱟᱨᱚᱢ ᱠᱷᱟᱱ ᱜᱮ ᱚᱲᱟᱜ ᱧᱮᱞᱚᱜᱼᱟ᱾ ᱟᱨ ᱵᱟᱹᱫᱽ ᱢᱮᱱᱟᱜᱼᱟ ᱠᱤᱪᱷᱩ, ᱚᱱᱟ ᱵᱟᱹᱫᱽ ᱯᱟᱨᱚᱢ ᱠᱷᱟᱱ ᱜᱮ ᱚᱲᱟᱜ ᱥᱮᱴᱮᱨᱮᱱᱟ᱾ ᱢᱮᱱᱫᱚ ᱡᱟᱹᱥᱛᱤ ᱫᱚ ᱵᱟᱭ ᱡᱮᱞᱮᱧᱟ, ᱥᱩᱨ ᱜᱮᱭᱟ᱾ ᱟᱨ ᱱᱚᱝᱠᱟ ᱱᱚᱣᱟ ᱥᱤᱫᱷᱟᱹ ᱛᱮᱦᱚᱸ ᱥᱩᱨ ᱜᱮᱭᱟ᱾ ᱟᱨ ᱯᱟᱹᱪᱷᱞᱟᱹ ᱥᱮᱫ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱢᱟᱲᱟᱝ ᱥᱮᱫ ᱱᱚᱝᱠᱟ, ᱡᱟᱦᱟᱸ ᱠᱤ ᱱᱚᱣᱟ ᱛᱮᱜᱮ, ᱱᱚᱣᱟ ᱡᱟᱦᱟᱸ ᱦᱚᱨ ᱵᱟᱯᱮ ᱧᱮᱞᱮᱜᱼᱟ ᱰᱟᱦᱟᱨ ᱛᱮ, ᱱᱚᱜᱼᱚᱭ ᱱᱚᱣᱟ ᱛᱮᱜᱮ ᱡᱚᱛᱚ ᱦᱚᱲ ᱡᱟᱦᱮᱨ ᱠᱚ ᱦᱤᱡᱩᱜ ᱟᱠᱚ, ᱡᱚᱛᱚ ᱡᱟᱦᱮᱨ ᱵᱚᱸᱜᱟ ᱦᱩᱭᱩᱜᱼᱟ᱾ ᱱᱚᱜᱼᱚᱱᱟ ᱰᱟᱦᱟᱨ ᱛᱮᱜᱮ, ᱦᱚᱨ ᱛᱮᱜᱮ ᱟᱞᱮ ᱟᱹᱛᱩ ᱦᱚᱲ ᱠᱚ ᱦᱤᱡᱩᱜ ᱟᱠᱚ ᱡᱟᱦᱮᱨ ᱵᱚᱸᱜᱟ᱾ ᱟᱨ ᱥᱟᱭᱠᱮᱞ ᱛᱮ, ᱜᱟᱹᱰᱤ ᱛᱮ ᱱᱚᱣᱟ ᱛᱮᱜᱮ ᱦᱩᱭᱩᱜᱼᱟ, ᱱᱚᱣᱟ ᱤᱭᱟᱹ ᱛᱮᱜᱮ, ᱰᱟᱦᱟᱨ ᱛᱮᱜᱮ᱾ ᱟᱨ ᱱᱚᱰᱮ ᱨᱮᱱᱟᱜ ᱡᱮ ᱟᱞᱮ ᱟᱹᱛᱩ ᱢᱮᱱᱫᱚ, ᱢᱟᱱᱮ ᱱᱚᱣᱟ ᱥᱩᱨ ᱠᱚ ᱪᱟᱥᱵᱟᱥ ᱠᱟᱜ ᱜᱮᱭᱟ ᱠᱚ᱾ ᱟᱨ ᱱᱚᱝᱠᱟ ᱢᱟᱲᱟᱝ ᱥᱮᱫ ᱧᱮᱞ ᱞᱮᱠᱷᱟᱱ ᱱᱚᱜᱼᱚ ᱦᱟᱱᱛᱮ ᱩᱴᱷᱟᱹᱭᱮᱱᱟ᱾ ᱟᱨ ᱱᱚᱛᱮ ᱟᱹᱪᱩᱨ ᱮᱱᱟ ᱱᱚᱜᱼᱚ ᱱᱚᱱᱛᱮ᱾ ᱟᱨ ᱱᱚᱰᱮ ᱫᱚ ᱛᱟᱦᱮᱨ ᱠᱚ ᱪᱟᱥ ᱠᱟᱜ ᱠᱚᱣᱟ ᱱᱚᱰᱮ ᱫᱚ ᱛᱟᱦᱮᱨ᱾ ᱦᱟᱱᱮ ᱚᱲᱟᱜ ᱵᱟᱝ ᱧᱮᱞᱚᱜ ᱠᱟᱱᱟ, ᱦᱟᱱᱮ ᱚᱲᱟᱜ ᱠᱚ ᱥᱩᱨ ᱜᱮᱭᱟ᱾ ᱟᱨ ᱱᱚᱰᱮ ᱢᱟᱫ ᱵᱩᱴᱟᱹ ᱢᱮᱱᱟᱜᱼᱟ, ᱢᱟᱫ ᱵᱩᱴᱟᱹ ᱯᱟᱨᱚᱢ ᱠᱷᱟᱱ ᱦᱟᱱᱛᱮ ᱜᱟᱰᱟ ᱥᱩᱨ ᱜᱮᱭᱟ᱾ ᱟᱨ ᱱᱚᱜᱼᱚᱭ ᱱᱚᱰᱮ ᱦᱟᱱᱛᱮ ᱚᱲᱟᱜ ᱧᱮᱞᱚᱜ ᱠᱟᱱᱟ ᱢᱟᱲᱟᱝ ᱥᱮᱫ, ᱡᱟᱦᱟᱸ ᱜᱮ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱠᱚᱨᱮ ᱱᱚᱣᱟ ᱠᱚ ᱡᱮᱢᱚᱱ ᱪᱟᱥ ᱵᱟᱲᱟ ᱠᱟᱜᱼᱟ ᱠᱚ, ᱱᱚᱣᱟ ᱫᱚ ᱢᱟᱲᱟᱝ ᱨᱮᱢᱟ ᱛᱟᱦᱮᱨ ᱢᱮᱱᱟᱜᱼᱟ ᱚᱸᱰᱮ᱾ ᱟᱨ ᱱᱚᱰᱮ ᱨᱟᱹᱥᱩᱱ ᱟᱨ ᱪᱮᱫ ᱠᱚᱪᱚᱝ ᱵᱟᱹᱧ ᱵᱟᱲᱟᱭᱟ ᱚᱱᱟ ᱫᱚ᱾ ᱟᱨ ᱱᱚᱝᱠᱟ ᱟᱞᱮᱭᱟᱜ ᱵᱟᱲᱜᱮ ᱥᱮᱫ ᱫᱚ ᱡᱟᱦᱟᱸ ᱵᱟᱹᱫᱽ ᱠᱚ ᱢᱮᱱᱟᱜᱼᱟ ᱱᱚᱝᱠᱟᱱᱟᱜ᱾ ᱛᱟᱨᱯᱚᱨᱮ ᱱᱚᱣᱟ ᱵᱟᱹᱫᱽ ᱠᱚ ᱯᱟᱨᱚᱢ ᱠᱟᱛᱮ ᱜᱮ ᱚᱲᱟᱜ ᱢᱮᱱᱟᱜᱼᱟ᱾ ᱟᱨ ᱱᱤᱛᱚᱜ ᱚᱲᱟᱜ ᱯᱟᱠᱟ ᱯᱟᱠᱤ ᱦᱤᱱᱟᱹᱧ, ᱟᱹᱰᱤ ᱯᱟᱠᱟ ᱥᱮᱴᱮᱨ ᱮᱱᱟ ᱚᱲᱟᱜ ᱢᱮᱱᱫᱚ᱾ ᱟᱨ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ ᱱᱟᱜ᱾ ᱟᱨ ᱚᱲᱟᱜ ᱥᱩᱨ ᱨᱮᱜᱮ ᱱᱚᱰᱮ ᱢᱤᱫᱴᱤᱡ ᱠᱚ ᱪᱟᱥ ᱠᱟᱜᱼᱟ ᱠᱚ ᱱᱟᱜ ᱠᱚᱵᱤ, ᱡᱟᱦᱟᱸᱭ ᱠᱤ ᱟᱯᱮᱧ ᱫᱮᱠᱷᱟᱣ ᱟᱯᱮ ᱠᱟᱱ ᱛᱟᱯᱚ᱾ ᱟᱹᱰᱤ ᱜᱟᱱ ᱠᱚ ᱪᱟᱥ ᱠᱟᱱᱟ ᱱᱚᱰᱮ ᱠᱚᱵᱤ, ᱟᱨ ᱴᱤᱡ ᱵᱟᱭ ᱦᱩᱭ ᱠᱟᱱᱟ᱾ ᱡᱟᱦᱟᱸᱭ ᱠᱚ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱛᱚᱨᱟ ᱪᱮᱫ ᱞᱮᱠᱟ ᱠᱚᱵᱤ ᱪᱟᱥ ᱠᱟᱜᱼᱟ ᱠᱚ ᱯᱩᱨᱟᱹ ᱢᱟᱱᱮ ᱢᱩᱪᱟᱹᱫ ᱠᱷᱚᱱ ᱪᱮᱛᱟᱱ ᱫᱷᱟᱹᱵᱤᱡ ᱧᱮᱞᱚᱜᱼᱟ ᱪᱮᱫ ᱞᱮᱠᱟ ᱠᱚᱵᱤ, ᱠᱷᱟᱹᱞᱤ ᱠᱚᱵᱤ ᱜᱮ, ᱦᱟᱱᱛᱮ ᱦᱚᱸ ᱠᱚᱵᱤ ᱜᱮ᱾ ᱵᱟᱦᱟ ᱠᱚᱵᱤ ᱠᱟᱱᱟ ᱠᱚ ᱡᱚᱛᱚ᱾ ᱵᱮᱥ ᱠᱟᱭ ᱵᱟᱭ ᱯᱷᱩᱴᱟᱹᱣ ᱠᱟᱱᱟ, ᱟᱨᱦᱚᱸ 15 ᱫᱤᱱ ᱞᱟᱜᱟᱜᱼᱟ ᱵᱮᱥ ᱞᱮᱠᱟ ᱩᱰᱩᱠᱚᱜ ᱞᱟᱹᱜᱤᱫ᱾ ᱡᱟᱦᱟᱸ ᱯᱮ ᱧᱮᱞ ᱠᱟᱱ ᱜᱮᱭᱟ, ᱱᱚᱜᱼᱚᱭ ᱛᱚᱨᱟ ᱯᱩᱨᱟᱹ ᱯᱮᱨᱮᱡ ᱟᱠᱟᱱᱟ ᱪᱟᱥ ᱛᱮᱜᱮ᱾ ᱟᱨ ᱟᱞᱮ ᱟᱹᱛᱩ ᱦᱚᱸ ᱢᱮᱠᱥᱤᱢᱟᱢ ᱟᱯᱮ ᱯᱩᱨᱟᱹ ᱜᱚᱴᱟ ᱵᱟᱹᱫᱽ ᱠᱚ ᱪᱟᱥ ᱠᱟᱜ ᱠᱚ ᱠᱚᱵᱤ ᱵᱟᱦᱟ ᱜᱮ, ᱵᱟᱭ ᱦᱩᱭ ᱠᱟᱱᱟ᱾ ᱱᱚᱜᱼᱚᱭ ᱧᱮᱞ ᱠᱮᱫ ᱯᱮ ᱜᱚᱴᱟ, ᱟᱨ ᱚᱱᱛᱮ ᱠᱷᱚᱱ ᱤᱧ ᱦᱮᱡ ᱟᱠᱟᱱᱟᱹᱧ, ᱡᱟᱦᱟᱸᱭ ᱠᱚ ᱚᱱᱛᱮ ᱩᱴᱷᱟᱹᱣ ᱛᱟᱦᱮᱸᱫ ᱚᱱᱛᱮ ᱠᱷᱚᱱ᱾ ᱟᱨ ᱤᱧ ᱯᱮ ᱧᱮᱞ ᱞᱮᱠᱷᱟᱱ ᱛᱚ ᱚᱲᱟᱜ ᱯᱟᱨᱚᱢ ᱥᱮᱴᱮᱨ ᱟᱠᱟᱱᱟ, ᱡᱟᱦᱟᱸᱭ ᱠᱚ ᱚᱲᱟᱜ ᱚᱱᱟ ᱥᱩᱨ ᱨᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚ᱾ ᱛᱟᱭᱚᱢ ᱵᱷᱤᱰᱤᱭᱳ ᱱᱚᱰᱮ ᱢᱩᱪᱟᱹᱫ ᱠᱮᱜᱼᱟ᱾ ᱡᱚᱦᱟᱨ, ᱢᱟ ᱛᱟᱦᱚᱞᱮ᱾